ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱥᱚᱸᱰᱮ ᱛᱮᱞᱟ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱛᱮᱦᱮᱧ ᱫᱚ ᱥᱚᱸᱰᱮ ᱛᱮᱞᱟ ᱵᱟᱠᱷᱨᱟ ᱱᱚᱰᱮ ᱦᱟᱸᱜ ᱞᱮ ᱡᱟᱣᱨᱟ ᱜᱚᱫ ᱟᱠᱟᱱᱟ᱾ ᱱᱚᱛᱮ ᱨᱮ ᱵᱤᱴᱤ ᱟᱭᱳ ᱛᱤᱠᱤᱱ, ᱱᱚᱛᱮ ᱨᱮ ᱠᱚᱨᱚ ᱛᱤᱠᱤᱱ, ᱱᱚᱛᱮ ᱨᱮ ᱟᱹᱞᱤᱧ ᱟᱨ ᱱᱚᱛᱮ ᱨᱮ ᱱᱚᱱᱫᱤᱱᱤ, ᱱᱚᱛᱮ ᱨᱮ ᱩᱥᱟ᱾ ᱦᱳᱭ᱾ ᱟᱹᱰᱤ ᱫᱤᱱ ᱛᱟᱭᱚᱢ ᱟᱨᱦᱚᱸ ᱢᱤᱫ ᱫᱷᱟᱣ ᱩᱥᱟ ᱟᱨ ᱱᱚᱱᱫᱤᱱᱤ ᱛᱤᱠᱤᱱ ᱯᱮ ᱧᱮᱞ ᱠᱮᱫ ᱠᱤᱱᱟ᱾ ᱦᱳᱭ᱾ ᱛᱚ ᱴᱷᱤᱠ ᱜᱮᱭᱟ, ᱛᱮᱦᱮᱧ ᱠᱤᱱ ᱢᱮᱥᱟ ᱟᱠᱟᱱᱟ, ᱪᱤᱠᱟᱹᱛᱮ ᱛᱟᱨ ᱦᱟᱸᱜ ᱜᱚᱦᱚᱲ ᱟᱹᱜᱩ ᱠᱟᱜ ᱠᱤᱱᱟᱭ, ᱚᱱᱟ ᱫᱚ ᱟᱹᱠᱤᱱ ᱜᱮᱠᱤᱱ ᱵᱟᱲᱟᱭᱟ᱾ ᱟᱨ ᱪᱚᱴ ᱪᱟᱸᱫᱚᱭ ᱵᱟᱲᱟᱭᱟᱭ᱾ ᱴᱷᱤᱠ ᱜᱮᱭᱟ ᱛᱚᱵᱮ, ᱦᱮᱸ᱾ ᱟᱪᱪᱷᱟ, ᱱᱚᱰᱮ ᱦᱟᱸᱜ ᱨᱟᱢᱟ ᱢᱩᱨᱢᱩ, ᱱᱚᱰᱮ ᱠᱤᱱ ᱞᱟᱹᱭ ᱥᱚᱫᱚᱨ ᱠᱮᱜᱼᱟ, ᱵᱟᱦᱟᱫᱩᱨ ᱫᱟᱫᱟ ᱡᱚᱦᱟᱨ ᱜᱮ, ᱤᱧ ᱜᱮ ᱨᱟᱢᱚ ᱢᱩᱨᱢᱩ, ᱦᱮᱸ, ᱮᱴ ᱨᱚᱝᱜᱤᱭᱟ ᱱᱚᱲᱜᱚᱡᱟ, ᱟᱹᱵᱤᱱᱟᱜ ᱟᱞᱵᱚᱢ ᱵᱷᱤᱰᱤᱭᱳ ᱢᱤᱫᱴᱤᱡ ᱦᱤᱡᱩᱜ ᱢᱮᱱᱛᱮ ᱫᱚ᱾ ᱟᱪᱪᱷᱟ, ᱟᱪᱪᱷᱟ, ᱟᱞᱵᱚᱢ ᱵᱷᱤᱰᱤᱭᱳ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱟᱪᱪᱷᱟ, ᱱᱚᱣᱟ ᱠᱟᱛᱷᱟ ᱟᱹᱵᱤᱱ ᱵᱤᱱ ᱵᱟᱲᱟᱭᱟ ᱥᱮ ᱵᱟᱝ? ᱵᱟᱰᱟᱭ ᱫᱚᱞᱤᱧ ᱵᱟᱰᱟᱭ ᱠᱟᱜ ᱜᱮᱭᱟ, ᱦᱳᱭ, ᱦᱤᱡᱩᱜ ᱞᱟᱹᱜᱤᱫ, ᱞᱮᱠᱤᱱ ᱛᱤᱥ ᱦᱤᱡᱩᱜᱼᱟ ᱵᱟᱹᱵᱤᱱ ᱵᱟᱲᱟᱭᱟ᱾ ᱟᱢ ᱦᱚᱸ ᱵᱟᱢ ᱵᱟᱲᱟᱭᱟ ᱯᱟᱞᱮ᱾ ᱦᱳᱭ, ᱦᱳᱭ᱾ ᱦᱳᱭ, ᱠᱟᱛᱷᱟ ᱫᱚ ᱦᱩᱭᱩᱜ ᱠᱟᱱᱟ, ᱱᱚᱣᱟ ᱫᱚ ᱦᱤᱡᱩᱜ ᱠᱟᱱ ᱥᱚᱱᱰᱮ, ᱢᱟᱱᱮ ᱛᱮᱦᱮᱧ ᱢᱤᱫᱴᱟᱝ ᱥᱚᱱᱰᱮ, ᱦᱤᱡᱩᱜ ᱠᱟᱱ ᱥᱚᱱᱰᱮ, ᱢᱮᱱᱫᱚ 7 ᱫᱤᱱ ᱦᱟᱸᱜ ᱴᱟᱭᱤᱢ ᱢᱮᱱᱟᱜᱼᱟ᱾ ᱦᱳᱭ᱾ 5 ᱛᱟᱹᱨᱤᱠᱷ ᱯᱟᱲᱟᱜ ᱠᱟᱱᱟ, ᱦᱤᱡᱩᱜ ᱠᱟᱱ ᱥᱚᱱᱰᱮ ᱦᱤᱞᱳᱜ ᱦᱟᱸᱜ ᱨᱤᱞᱤᱡᱚᱜ ᱠᱟᱱᱟ᱾ ᱴᱷᱤᱠ ᱜᱮᱭᱟ ᱛᱚᱵᱮ᱾ ᱟᱪᱪᱷᱟ, ᱯᱷᱟᱹᱜᱩ ᱠᱤᱥᱠᱩ ᱱᱚᱰᱮ, ᱫᱟᱫᱟ ᱵᱤᱴᱤ ᱫᱚ ᱟᱹᱰᱤ ᱠᱤᱭᱩᱴ ᱮ ᱧᱮᱞᱚᱜ ᱠᱟᱱᱟᱭ᱾ ᱟᱨ ᱵᱟᱦᱟᱫᱩᱨ ᱫᱟ, ᱵᱟᱦᱟᱫᱩᱨ ᱵᱷᱟᱱᱫᱟᱨ ᱵᱩᱱᱫᱩ ᱨᱮ ᱠᱚᱭᱚᱜ ᱵᱟᱲᱟᱭᱮᱫᱼᱟᱭ, ᱥᱳ ᱥᱩᱭᱤᱴ᱾ ᱟᱪᱪᱷᱟ, ᱟᱪᱪᱷᱟ᱾ ᱟᱪᱪᱷᱟ, ᱦᱟᱱᱛᱮ ᱱᱟᱛᱮ ᱠᱚᱭᱚᱜ ᱵᱟᱲᱟᱭᱟ᱾ ᱦᱳᱭ, ᱚᱱᱠᱟ ᱜᱮ ᱠᱚᱭᱚᱜ ᱵᱟᱲᱟᱭᱟᱭ᱾ ᱦᱳᱭ᱾ ᱱᱩᱭ ᱫᱚ ᱚᱱᱠᱟ ᱜᱮ ᱠᱚᱭᱚᱜ ᱵᱟᱲᱟᱭᱟ, ᱦᱟᱱᱮ ᱱᱤᱛᱚᱜ ᱦᱟᱱᱛᱮ ᱠᱚᱭᱚᱜ ᱮᱜᱼᱟᱭ, ᱱᱤᱛᱚᱜ ᱱᱟᱦᱟᱜ ᱟᱞᱮ ᱚᱠᱚᱭ ᱜᱮ ᱨᱚᱲᱟᱭ ᱚᱱᱛᱮ ᱠᱚᱭᱚᱜ ᱮᱜᱼᱟᱭ᱾ ᱦᱟᱱᱮ ᱱᱤᱛ ᱫᱚ ᱩᱥᱟ ᱥᱮᱱᱮ ᱠᱚᱭᱚᱜ ᱠᱮᱜᱼᱟ᱾ ᱜᱚᱴᱟ ᱯᱟᱠᱟᱲ ᱩᱱᱤ ᱫᱚ ᱢᱮᱫ ᱢᱮᱱᱟᱜ ᱛᱟᱭᱟ ᱯᱟᱪᱮ᱾ ᱦᱳᱭ, ᱚᱱᱠᱟ ᱜᱮ ᱠᱚᱭᱚᱜᱟᱭ ᱵᱤᱴᱤ ᱫᱚ᱾ ᱟᱪᱪᱷᱟ, ᱛᱟᱯᱚᱨᱮ ᱱᱚᱰᱮ MS boys, ᱟᱹᱰᱤ ᱱᱟᱯᱟᱭ ᱥᱚᱸᱰᱮ ᱛᱮᱞᱟ ᱫᱟᱫᱟ, ᱣᱟᱣ᱾ ᱟᱨᱦᱚᱸ ᱵᱤᱴᱤ ᱟᱹᱰᱤ ᱠᱤᱭᱩᱴ ᱮ ᱧᱮᱞᱚᱜ ᱠᱟᱱᱟ, ᱯᱷᱨᱚᱢ ᱟᱥᱟᱢ᱾ ᱟᱥᱟᱢ ᱥᱮᱱ ᱠᱷᱚᱱ ᱱᱩᱠᱤᱱ ᱫᱚᱠᱤᱱ ᱞᱟᱹᱭ ᱠᱮᱜᱼᱟ, ᱟᱹᱰᱤ ᱟᱹᱰᱤ ᱥᱟᱨᱦᱟᱣ᱾ ᱟᱨ ᱵᱤᱴᱤ ᱠᱟᱛᱷᱟ ᱠᱤᱱ ᱞᱟᱹᱭ ᱠᱮᱜᱼᱟ, ᱟᱹᱰᱤ ᱠᱤᱭᱩᱴ ᱮ ᱧᱮᱞᱚᱜ ᱠᱟᱱᱟ᱾ ᱟᱞᱚᱢ ᱨᱟᱜᱟ ᱵᱤᱴᱤ, ᱛᱷᱤᱨ᱾ ᱱᱟᱥᱮᱱᱟᱜ, ᱱᱟᱥᱮᱱᱟᱜ᱾ ᱟᱢᱟᱜ ᱠᱟᱛᱷᱟ ᱥᱚᱸᱰᱮ ᱛᱮᱞᱟ, ᱟᱢᱟᱜ ᱠᱟᱛᱷᱟ ᱠᱚ ᱞᱟᱹᱭᱮᱜᱼᱟ᱾ ᱦᱟᱯᱮ, ᱦᱟᱯᱮ, ᱦᱟᱛᱟᱲ ᱢᱮ ᱟᱢ ᱜᱮ᱾ ᱛᱚ ᱟᱹᱰᱤ ᱟᱹᱰᱤ ᱥᱟᱨᱦᱟᱣ, ᱟᱥᱟᱢ ᱥᱮᱱ ᱠᱷᱚᱱ ᱯᱮ ᱠᱚᱢᱮᱱᱴ ᱠᱟᱜᱼᱟ᱾ ᱟᱪᱪᱷᱟ, ᱵᱮᱥᱨᱟ ᱵᱤᱴᱤ, ᱥᱟᱹᱜᱩᱱ ᱥᱤᱸᱜᱟᱲ ᱵᱮᱥ ᱫᱟ, ᱟᱹᱰᱤ ᱱᱟᱯᱟᱭ ᱥᱚᱸᱰᱮ ᱛᱮᱞᱟ ᱯᱷᱨᱚᱢ ᱠᱮᱣᱡᱷᱚᱨ, ᱠᱮᱣᱡᱷᱚᱨ ᱠᱷᱚᱱ ᱠᱤᱱ ᱞᱟᱹᱭ ᱥᱚᱫᱚᱨᱮᱜᱼᱟ᱾ ᱟᱪᱪᱷᱟ, ᱠᱮᱣᱡᱷᱚᱨ, ᱟᱪᱪᱷᱟ, ᱠᱮᱣᱡᱷᱚᱨ ᱥᱮᱫ ᱨᱮ ᱯᱨᱳᱜᱨᱟᱢ ᱠᱚ ᱵᱟᱹᱱᱩᱜ? ᱠᱮᱣᱡᱷᱚᱨ ᱥᱮᱫ ᱨᱮ ᱢᱮᱱᱟᱜᱼᱟ ᱦᱟᱸᱜ, ᱟᱫᱚ ᱱᱤᱭᱟᱹ ᱢᱟᱹᱦᱱᱟᱹ ᱫᱚ ᱵᱟᱝ, ᱦᱟᱱᱟ ᱢᱟᱹᱦᱱᱟᱹ ᱨᱮ᱾ ᱦᱳᱭ, ᱢᱟᱱᱮ ᱠᱟᱛᱷᱟ ᱟᱨ ᱢᱤᱫ ᱫᱷᱟᱣ ᱞᱟᱹᱭ ᱥᱚᱫᱚᱨ ᱦᱩᱭᱩᱜ ᱠᱟᱱᱟ, ᱢᱟᱲᱟᱝ ᱫᱷᱟᱣ ᱢᱤᱫ ᱵᱞᱚᱜᱥ ᱵᱷᱤᱰᱤᱭᱳ ᱨᱤᱧ ᱞᱟᱹᱭ ᱥᱚᱫᱚᱨ ᱞᱮᱜᱼᱟ, ᱩᱥᱟ ᱟᱨ ᱱᱚᱱᱫᱤᱱᱤ ᱛᱤᱠᱤᱱ ᱫᱚ ᱦᱟᱸᱜ ᱞᱩᱜᱩ ᱵᱩᱨᱩ ᱚᱯᱮᱨᱟ ᱠᱤᱱ ᱥᱮᱱᱚᱜ ᱠᱟᱱᱟ, ᱡᱟᱛᱨᱟ ᱞᱩᱜᱩ ᱵᱩᱨᱩ ᱚᱯᱮᱨᱟ, ᱦᱳᱭ᱾ ᱡᱟᱦᱟᱸ ᱨᱮ ᱫᱷᱟᱱᱵᱟᱫᱽ ᱨᱮ ᱦᱟᱸᱜ ᱡᱟᱦᱟᱸ ᱠᱤ ᱠᱮᱢᱯ ᱢᱮᱱᱟᱜ ᱛᱟᱠᱚᱣᱟ᱾ ᱛᱚ ᱥᱟᱹᱨᱤᱜᱮ ᱦᱟᱸᱜ ᱩᱱᱠᱤᱱ ᱫᱚ ᱞᱩᱜᱩ ᱵᱩᱨᱩ ᱚᱯᱮᱨᱟ ᱨᱮᱜᱮ ᱢᱮᱱᱟᱜ ᱠᱤᱱᱟ᱾ ᱦᱮᱸ᱾ ᱟᱨ ᱛᱮᱦᱮᱧ ᱫᱚ ᱦᱟᱸᱜ ᱪᱤᱠᱟᱹᱛᱮ ᱛᱟᱨ ᱟᱞᱮ ᱥᱮᱫ ᱠᱤᱱ ᱥᱮᱴᱮᱨ ᱟᱠᱟᱱᱟ᱾ ᱟᱨ ᱠᱮᱣᱡᱷᱚᱨ ᱥᱮᱫ ᱠᱟᱛᱷᱟᱧ ᱠᱩᱞᱤ ᱠᱮᱫ ᱠᱤᱱᱟ, ᱚᱱᱛᱮ ᱨᱮ ᱦᱟᱸᱜ ᱯᱨᱳᱜᱨᱟᱢ ᱟᱹᱣᱨᱤ ᱥᱮᱴᱮᱨᱚᱜᱼᱟ᱾ ᱡᱩᱫᱤ ᱦᱟᱸᱜ ᱛᱤᱥᱚᱜ ᱥᱮᱴᱮᱨᱚᱜ ᱠᱷᱟᱱ, ᱟᱯᱮ ᱯᱮ ᱥᱮᱴᱮᱨᱚᱜ ᱠᱷᱟᱱ ᱱᱩᱠᱤᱱ ᱯᱮ ᱧᱟᱢ ᱠᱤᱱᱟ, ᱟᱨᱦᱚᱸ ᱟᱹᱰᱤ ᱜᱟᱱ ᱟᱞᱮ ᱨᱮᱱ ᱥᱴᱟᱯ ᱢᱮᱱᱟᱜ ᱠᱚᱣᱟ ᱚᱸᱰᱮ᱾ ᱟᱪᱪᱷᱟ, ᱥᱚᱨᱮᱱ ᱥᱤᱠᱟᱹᱨᱤᱭᱟᱹ, ᱥᱚᱸᱰᱮ ᱛᱟᱞᱟ ᱢᱚᱱᱰᱮ ᱨᱩᱞᱤᱧ ᱧᱮᱞ ᱠᱮᱜᱼᱟ ᱵᱤ ᱮᱥ ᱫᱟ᱾ ᱟᱫᱚ ᱥᱚᱸᱰᱮ ᱛᱟᱞᱟ ᱢᱚᱱᱰᱮ ᱨᱮᱵᱤᱱ ᱧᱮᱞ ᱠᱷᱟᱱ ᱫᱚ ᱟᱫᱚ ᱪᱮᱫ ᱵᱚᱱ ᱪᱤᱠᱟᱹ ᱫᱟᱲᱮᱭᱟᱜᱼᱟ? ᱟᱫᱚ ᱵᱤᱞᱚᱢ ᱜᱚᱫ ᱟᱠᱟᱱᱟ ᱯᱟᱞᱮ ᱧᱮᱞ ᱧᱮᱞ ᱛᱮ᱾ ᱟᱹᱠᱤᱱ ᱵᱮᱥᱛᱚ ᱦᱚᱸᱠᱤᱱ ᱵᱮᱥᱛᱚ ᱨᱮᱠᱤᱱ ᱛᱟᱦᱮᱸ ᱠᱟᱱᱟ ᱯᱟᱞᱮ᱾ ᱴᱷᱤᱠ ᱜᱮᱭᱟ, ᱪᱮᱫ ᱦᱚᱸ ᱮᱴᱠᱮᱴᱚᱬᱮ ᱵᱟᱝᱟ᱾ ᱫᱟᱫᱟ, ᱟᱞᱵᱚᱢ ᱵᱷᱤᱰᱤᱭᱳ ᱢᱟ ᱫᱩᱨᱜᱟᱹ ᱯᱩᱡᱟᱹ ᱛᱮ ᱦᱤᱡᱩᱜ ᱢᱮᱱᱛᱮ ᱫᱚ ᱯᱩᱨᱟᱹ, ᱟᱪᱪᱷᱟ, ᱫᱩᱞᱟᱹ ᱥᱚᱨᱮᱱ ᱛᱟᱹᱠᱤᱱ ᱫᱩᱨᱜᱟᱹ ᱯᱩᱡᱟᱹ ᱛᱮ ᱦᱤᱡᱩᱜ ᱢᱮᱱᱛᱮ᱾ ᱠᱟᱛᱷᱟ ᱫᱚ ᱱᱚᱝᱠᱟᱭᱮᱱᱟ, ᱟᱫᱚ ᱴᱮᱠᱱᱤᱠᱟᱞ ᱠᱟᱹᱢᱤ, ᱟᱞᱮᱭᱟᱜ ᱯᱞᱟᱱ ᱛᱟᱦᱮᱸ ᱠᱟᱱᱟ ᱫᱩᱨᱜᱟᱹ ᱯᱩᱡᱟᱹ ᱨᱮ ᱨᱤᱞᱤᱡᱽ, ᱢᱮᱱᱠᱷᱟᱱ ᱴᱮᱠᱱᱤᱠᱟᱞ ᱠᱟᱹᱢᱤ ᱡᱟᱦᱟᱸᱭ ᱮᱰᱤᱴ ᱠᱚ ᱤᱭᱟᱹ ᱠᱚ, ᱩᱱᱠᱩ ᱠᱚ ᱠᱟᱹᱴᱤᱡ ᱠᱚ ᱵᱤᱞᱚᱢ ᱧᱚᱜ ᱠᱮᱜᱼᱟ᱾ ᱦᱮᱸ᱾ ᱟᱫᱚ ᱵᱟᱭ ᱦᱩᱭ ᱥᱟᱹᱵᱤᱛ ᱞᱮᱱᱠᱷᱟᱱ ᱠᱟᱹᱴᱤᱡ ᱛᱟᱞᱟᱝ ᱵᱤᱞᱚᱢ ᱮᱱᱟ᱾ ᱮᱱᱛᱮ ᱨᱮᱦᱚᱸ ᱚᱠᱛᱚ ᱫᱚ ᱵᱟᱝ ᱪᱟᱵᱟ ᱟᱠᱟᱱᱟ, ᱟᱨᱦᱚᱸ ᱟᱹᱰᱤ ᱜᱟᱱ ᱯᱟᱨᱟᱵᱽ ᱯᱩᱱᱟᱹᱭ ᱠᱚ ᱢᱮᱱᱟᱜ ᱠᱟᱜ ᱜᱮᱭᱟ᱾ ᱥᱚᱦᱨᱟᱭ ᱥᱮᱴᱮᱨᱚᱜ ᱠᱟᱱᱟ, ᱥᱚᱦᱨᱟᱭ ᱵᱟᱠᱷᱨᱟ ᱟᱸᱡᱚᱢ ᱛᱟᱵᱚᱱ ᱯᱮ᱾ ᱪᱮᱫ ᱦᱚᱸ ᱦᱟᱹᱛᱤ ᱞᱮᱠᱟᱱ ᱯᱚᱨᱚᱵᱽ, ᱥᱚᱦᱨᱟᱭ᱾ ᱦᱟᱹᱛᱤ ᱞᱮᱠᱟᱱ ᱯᱚᱨᱚᱵᱽ, ᱥᱚᱦᱨᱟᱭ ᱯᱚᱨᱚᱵᱽ᱾ ᱟᱪᱪᱷᱟ, ᱤᱭᱩᱡᱟᱨ ᱱᱚᱰᱮ ᱟᱹᱰᱤ ᱱᱟᱯᱟᱭ ᱥᱚᱸᱰᱮ ᱛᱟᱞᱟ, ᱟᱹᱰᱤ ᱪᱟᱞᱟᱜ ᱠᱟᱱᱟ, ᱦᱳᱭ᱾ ᱥᱟᱨᱦᱟᱣ ᱥᱟᱱᱟᱢ ᱠᱚ, ᱦᱮᱸ᱾ ᱡᱚᱡᱚᱰᱤᱦᱤ, ᱵᱟᱞᱤᱭᱟᱯᱟᱲᱟ, ᱡᱷᱟᱲᱜᱨᱟᱢ ᱠᱷᱚᱱ᱾ ᱚᱠᱟᱛᱮ? ᱦᱟᱱᱛᱮ᱾ ᱵᱟᱝ, ᱦᱟᱯᱮ, ᱢᱤᱫ ᱰᱚᱸᱰᱮᱠ᱾ ᱨᱟᱜᱮᱜᱼᱟᱭ ᱥᱮ? ᱨᱟᱜᱮᱜᱼᱟᱭ᱾ ᱟᱫᱚ᱾ ᱪᱟᱞᱟᱜᱼᱟᱭ? ᱩᱱᱤ ᱫᱚ ᱛᱷᱤᱨ ᱟᱠᱟᱱ, ᱩᱱᱤ ᱚᱱᱠᱟ ᱜᱮ᱾ ᱦᱳᱭ, ᱛᱚᱵᱮ ᱫᱩ ᱫᱟᱬᱟ ᱟᱹᱜᱩᱭ ᱢᱮ᱾ ᱟᱪᱪᱷᱟ᱾ ᱫᱟᱬᱟ, ᱪᱚᱞᱚ ᱚᱱᱛᱮ ᱧᱚᱜᱚᱜ ᱯᱮ ᱟᱫᱚ᱾ ᱠᱟᱹᱴᱤᱡ ᱯᱷᱟᱸᱠᱟ ᱯᱷᱟᱸᱠᱟ ᱵᱚᱱ ᱛᱤᱸᱜᱩᱱᱟ᱾ ᱦᱮᱸ᱾ ᱟᱪᱪᱷᱟ, ᱵᱤᱴᱤ ᱰᱤᱥᱴᱟᱵ ᱠᱮᱫ ᱞᱮᱭᱟ, ᱚᱱᱟ ᱠᱷᱟᱹᱛᱤᱨ ᱵᱤᱴᱤ ᱟᱭᱳ ᱨᱟᱹᱜᱤ ᱛᱮ ᱤᱫᱤ ᱠᱮᱫᱮᱭᱟᱭ ᱵᱤᱴᱤ, ᱩᱱᱤ ᱫᱚ ᱫᱟᱬᱟᱭ ᱠᱷᱚᱡᱚᱜ ᱠᱟᱱᱟ᱾ ᱫᱟᱬᱟᱭ ᱠᱷᱚᱡᱚᱜ ᱠᱟᱱᱟ᱾ ᱴᱷᱤᱠ ᱜᱮᱭᱟ, ᱛᱚᱵᱮ ᱟᱨ ᱡᱟᱦᱟᱸ ᱜᱮ ᱦᱟᱸᱜ ᱠᱚᱢᱮᱱᱴ ᱥᱮᱴᱮᱨ ᱟᱠᱟᱱᱟ, ᱚᱱᱟ ᱵᱚᱱ ᱯᱟᱲᱦᱟᱣ ᱧᱚᱜᱟ᱾ ᱟᱹᱰᱤ ᱱᱟᱯᱟᱭ, ᱱᱤᱭᱟᱹ ᱡᱚᱠᱷᱟ ᱥᱚᱸᱰᱮ ᱛᱟᱞᱟ ᱮᱠᱫᱚᱢ ᱥᱩᱯᱟᱨ ᱦᱩᱭ ᱟᱠᱟᱱᱟ᱾ ᱵᱮᱥ ᱫᱟ, ᱦᱤᱞᱤ ᱟᱨ ᱵᱤᱴᱤ ᱢᱟ ᱡᱚᱦᱟᱨ ᱜᱮ᱾ ᱨᱟᱡᱮᱥ ᱠᱩᱢᱟᱨ ᱢᱟᱨᱰᱤ, ᱟᱹᱰᱤ ᱟᱹᱰᱤ ᱥᱟᱨᱦᱟᱣ᱾ ᱟᱨ ᱚᱱᱟ ᱵᱤᱴᱤ ᱧᱮᱞ ᱛᱮᱜᱮ ᱦᱟᱸᱜ ᱠᱚ ᱞᱟᱹᱭ ᱠᱟᱜᱼᱟ, ᱵᱤᱴᱤ ᱢᱮᱥᱟ ᱞᱮᱱᱟᱭ ᱥᱮ ᱦᱟᱱᱟ ᱫᱚ, ᱚᱱᱟ ᱠᱷᱟᱹᱛᱤᱨ ᱵᱤᱴᱤ ᱧᱮᱞ ᱛᱮᱜᱮ ᱠᱚ ᱞᱟᱹᱭ ᱠᱟᱜᱼᱟ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ, ᱴᱷᱤᱠ ᱜᱮᱭᱟ᱾ ᱥᱤᱵ ᱥᱚᱝᱠᱚᱨ ᱦᱮᱢᱵᱨᱚᱢ, ᱟᱹᱰᱤ ᱟᱭᱢᱟ ᱥᱟᱨᱦᱟᱣ ᱵᱟᱦᱟᱫᱩᱨ ᱫᱟᱫᱟ ᱟᱨ ᱦᱤᱞᱤ᱾ ᱤᱧ ᱯᱟᱦᱴᱟ ᱠᱷᱚᱱ ᱥᱟᱹᱜᱩᱱ ᱡᱚᱦᱟᱨ᱾ ᱤᱧ ᱜᱮ ᱥᱤᱵ ᱥᱚᱝᱠᱚᱨ ᱦᱮᱢᱵᱨᱚᱢ, ᱮᱴ ᱯᱚᱪᱷᱚᱱᱜᱚᱰᱟ, ᱰᱤᱥᱴᱨᱤᱠᱴ ᱤᱥᱴ ᱥᱤᱝᱵᱷᱩᱢ, ᱡᱷᱟᱲᱠᱷᱚᱸᱰ ᱠᱷᱚᱱ᱾ ᱡᱷᱟᱲᱠᱷᱚᱸᱰ᱾ ᱤᱥᱴ ᱥᱤᱝᱵᱷᱩᱢ ᱵᱤᱱ ᱟᱸᱡᱚᱢ ᱠᱟᱜᱼᱟ? ᱵᱟᱝᱟ᱾ ᱵᱟᱵᱤᱱ ᱟᱸᱡᱚᱢ ᱠᱟᱜᱼᱟ? ᱚᱦᱚᱸ, ᱤᱧ ᱫᱚ ᱵᱟᱹᱧ ᱟᱸᱡᱚᱢ ᱟᱠᱟᱫᱼᱟ᱾ ᱡᱷᱟᱲᱠᱷᱚᱸᱰ ᱠᱷᱚᱱ᱾ ᱟᱪᱪᱷᱟ, ᱟᱯᱮ ᱢᱟ ᱫᱷᱟᱱᱵᱟᱫᱽ᱾ ᱦᱳᱭ, ᱟᱞᱮ ᱫᱚ ᱱᱩᱠᱩ ᱫᱚ ᱦᱟᱸᱜ ᱫᱷᱟᱱᱵᱟᱫᱽ ᱨᱮ ᱛᱟᱠᱚ ᱠᱮᱢᱯ᱾ ᱟᱨ ᱤᱥᱴ ᱥᱤᱝᱵᱷᱩᱢ ᱚᱠᱟ ᱥᱮᱫ ᱨᱮ, ᱚᱱᱟ ᱵᱟᱰᱟᱭ ᱦᱚᱪᱚ ᱞᱮᱯᱮ, ᱥᱮ ᱵᱟᱝᱟ? ᱦᱳᱭ, ᱦᱳᱭ᱾ ᱤᱱᱟᱹ ᱠᱷᱟᱱ ᱫᱚ ᱱᱩᱠᱤᱱ ᱦᱚᱸᱠᱤᱱ ᱞᱟᱹᱭᱟ, ᱠᱤᱱᱛᱩ ᱱᱟᱹᱭ ᱫᱚ ᱟᱞᱮ ᱩᱲᱤᱥᱥᱟ ᱥᱮᱱᱤᱡ ᱠᱟᱱᱟ, ᱚᱱᱛᱮ ᱨᱮ ᱦᱮᱱᱟᱭ, ᱟᱨ ᱱᱟᱹᱭ ᱦᱚᱸ ᱢᱟᱞᱫᱟ ᱫᱤᱥᱚᱢ, ᱳᱭᱮᱥᱴ ᱵᱮᱝᱜᱚᱞ ᱨᱮ᱾ ᱦᱳᱭ᱾ ᱚᱱᱛᱮ ᱨᱮ ᱢᱮᱱᱟᱭ ᱠᱟᱫᱟ, ᱚᱱᱟ ᱠᱷᱟᱹᱛᱤᱨ ᱵᱟᱹᱠᱤᱱ ᱴᱷᱤᱠᱟᱹ ᱫᱟᱲᱮᱭᱟᱜ ᱠᱟᱱᱟ᱾ ᱵᱤᱴᱤ ᱟᱹᱰᱤ ᱨᱟᱹᱥᱠᱟᱹ ᱜᱮ ᱢᱮᱱᱟᱭᱟ ᱫᱟᱫᱟ ᱥᱳᱱᱟᱞᱤ ᱦᱮᱢᱵᱨᱚᱢ, ᱟᱹᱰᱤ ᱟᱹᱰᱤ ᱥᱟᱨᱦᱟᱣ᱾ ᱟᱪᱪᱷᱟ, ᱠᱤᱥᱟᱱ ᱴᱩᱰᱩ, ᱡᱚᱦᱟᱨ ᱜᱮ, ᱵᱮᱥ ᱫᱚ ᱟᱹᱰᱤ ᱱᱟᱯᱟᱭ ᱦᱩᱭ ᱟᱠᱟᱱᱟ ᱥᱚᱸᱰᱮ ᱛᱟᱞᱟ᱾ ᱠᱨᱤᱥᱴᱟᱱ ᱴᱩᱰᱩ, ᱟᱥᱟᱢ ᱠᱷᱚᱱ, ᱱᱩᱠᱤᱱ ᱦᱚᱸ ᱟᱥᱟᱢ ᱠᱷᱚᱱ᱾ ᱟᱥᱟᱢ᱾ ᱟᱥᱟᱢ ᱥᱮᱱ ᱯᱮ ᱪᱟᱞᱟᱣ ᱟᱠᱟᱱᱟ ᱥᱮ ᱵᱟᱝ? ᱦᱚᱸ, ᱟᱥᱟᱢ ᱥᱮᱱ ᱞᱮ ᱪᱟᱞᱟᱣ ᱟᱠᱟᱱᱟ᱾ ᱟᱨ ᱟᱥᱟᱢ ᱥᱮᱱ ᱨᱮᱦᱚᱸ ᱫᱤᱱ ᱠᱟᱞᱚᱢ᱾ ᱦᱮᱸ, ᱟᱨ ᱱᱮᱥ ᱦᱚᱸ ᱢᱮᱱᱟᱜ ᱛᱟᱞᱮᱭᱟ ᱟᱥᱟᱢ ᱥᱮᱱ ᱨᱮ ᱯᱨᱳᱜᱨᱟᱢ᱾ ᱡᱟᱛᱨᱟ ᱞᱩᱜᱩ ᱵᱩᱨᱩ ᱚᱯᱮᱨᱟ ᱧᱮᱞ ᱛᱟᱵᱚᱱ ᱯᱮ, ᱱᱩᱠᱤᱱ ᱦᱟᱸᱜ ᱠᱤᱱ ᱪᱟᱞᱟᱜᱼᱟ ᱟᱥᱟᱢ ᱥᱮᱫ᱾ ᱱᱩᱠᱤᱱ ᱦᱟᱸᱜ ᱦᱮᱱᱟᱜ ᱠᱤᱱᱟ ᱚᱱᱟ ᱴᱤᱢ ᱨᱮ᱾ ᱦᱳᱭ᱾ ᱚᱱᱛᱮ ᱨᱮ ᱟᱨᱟᱢ ᱥᱮ ᱟᱯᱮ ᱯᱮ ᱧᱮᱞ ᱫᱟᱲᱮᱭᱟᱜᱼᱟ, ᱨᱟᱹᱥᱠᱟᱹ ᱨᱚᱢᱚᱡᱽ ᱫᱟᱲᱮᱭᱟᱜᱼᱟ ᱯᱮ᱾ ᱦᱳᱭ᱾ ᱟᱪᱪᱷᱟ, ᱞᱟᱢᱨᱟᱭ ᱢᱩᱨᱢᱩ, ᱵᱟᱦᱟᱫᱩᱨ ᱫᱟᱫᱟ ᱥᱮᱨᱮᱧ ᱤᱫᱤ ᱡᱩᱫᱤ ᱞᱟᱹᱭ ᱵᱤᱱ, ᱤᱧ ᱞᱟᱢᱨᱟᱭ ᱢᱩᱨᱢᱩ, ᱵᱮᱛᱠᱩᱸᱫᱽᱨᱤ, ᱢᱚᱭᱩᱨᱵᱷᱚᱸᱡᱽ ᱠᱷᱚᱱᱟᱜ ᱞᱤᱧ ᱞᱟᱹᱭᱮᱫᱼᱟ᱾ ᱟᱪᱪᱷᱟ, ᱟᱪᱪᱷᱟ᱾ ᱥᱮᱨᱮᱧ ᱡᱩᱫᱤ ᱵᱤᱱ ᱤᱫᱤᱭᱟ, ᱞᱟᱹᱭ ᱵᱤᱱ᱾ ᱟᱪᱪᱷᱟ, ᱴᱷᱤᱠ ᱜᱮᱭᱟ, ᱚᱱᱟ ᱫᱚ ᱦᱟᱸᱜ ᱵᱚᱱ ᱨᱚᱯᱚᱲᱟ, ᱥᱮᱨᱮᱧ ᱠᱟᱛᱷᱟ ᱠᱚᱫᱚ ᱦᱟᱸᱜ᱾ ᱵᱟᱦᱟᱫᱩᱨ ᱫᱟᱫᱟ, ᱵᱚᱰᱤ ᱢᱮᱥᱮᱡᱽ, ᱥᱟᱱᱛᱤ ᱢᱩᱨᱢᱩ᱾ ᱟᱪᱪᱷᱟ, ᱯᱷᱟᱥᱴ ᱵᱷᱤᱭᱩ ᱫᱟᱫᱟ᱾ ᱵᱩᱨᱩ ᱫᱤᱥᱚᱢ ᱠᱚᱲᱟ, ᱦᱮᱞᱳ ᱫᱟᱫᱟ, ᱵᱤᱴᱤ ᱟᱹᱰᱤ ᱠᱤᱭᱩᱴ ᱮ ᱧᱮᱞᱚᱜ ᱠᱟᱱᱟ᱾ ᱵᱤᱴᱤᱭᱟᱜ ᱠᱟᱛᱷᱟ ᱜᱮ ᱦᱟᱸᱜ ᱱᱚᱰᱮ ᱦᱚᱸᱠᱚ ᱞᱟᱹᱭ ᱠᱟᱜᱼᱟ, ᱟᱹᱰᱤ ᱠᱤᱭᱩᱴ ᱮ ᱧᱮᱞᱚᱜ ᱠᱟᱱᱟ᱾ ᱵᱤᱴᱤᱭᱟᱜ ᱠᱟᱛᱷᱟ ᱜᱮ ᱥᱟᱸᱜᱮ ᱠᱚ ᱞᱟᱹᱭ᱾ ᱢᱚᱴᱩ ᱢᱟᱱᱰᱤ, ᱢᱚᱴᱩ ᱢᱟᱱᱰᱤ, ᱨᱟᱭᱯᱟᱲ ᱠᱷᱚᱱᱟᱜ ᱥᱟᱱᱟᱢ ᱟᱹᱰᱤ ᱨᱟᱹᱥᱠᱟᱹ ᱜᱮ, ᱡᱚᱦᱟᱨ ᱜᱮ᱾ ᱟᱪᱪᱷᱟ, ᱤᱭᱩᱡᱚᱨ, ᱡᱚᱦᱟᱨ ᱜᱮ᱾ ᱟᱹᱞᱤᱧ ᱢᱚᱱᱰᱚᱞ ᱦᱟᱸᱥᱫᱟ, ᱱᱮᱯᱟᱞ ᱠᱷᱚᱱ᱾ ᱵᱟᱦᱟᱫᱩᱨ ᱵᱚᱭᱦᱟ ᱟᱨ ᱨᱟᱱᱚ ᱥᱚᱨᱮᱱ ᱥᱟᱶᱛᱮ ᱵᱤᱴᱤ ᱟᱹᱰᱤ ᱱᱟᱯᱟᱭ ᱠᱚᱢᱮᱰᱤ, ᱫᱤᱱᱟᱹᱢ ᱦᱤᱞᱳᱜ ᱜᱮ ᱱᱚᱝᱠᱟ ᱟᱹᱰᱤ ᱨᱟᱹᱥᱠᱟᱹ ᱜᱮ ᱵᱩᱡᱷᱟᱹᱜᱼᱟ᱾ ᱟᱪᱪᱷᱟ, ᱚᱠᱟ ᱥᱮᱱ ᱠᱤᱱ ᱞᱟᱹᱭ ᱠᱮᱫᱟ? ᱱᱮᱯᱟᱞ᱾ ᱱᱮᱯᱟᱞ ᱥᱮᱱ ᱵᱟᱯᱮ ᱥᱮᱴᱮᱨ ᱜᱚᱫ ᱟᱠᱟᱱᱟ? ᱱᱮᱯᱟᱞ ᱥᱮᱱ ᱫᱚ ᱵᱟᱞᱮ ᱥᱮᱴᱮᱨ ᱱᱮᱯᱟᱞ ᱥᱮᱱ ᱵᱟᱯᱮ ᱥᱮᱴᱮᱨ ᱟᱠᱟᱱᱟ? ᱱᱮᱯᱟᱞ ᱥᱮᱱ ᱚᱨᱠᱮᱥᱴᱨᱟ ᱠᱚ ᱦᱩᱭ ᱵᱟᱲᱟᱜ ᱜᱮᱭᱟ ᱯᱟᱞᱮᱱ᱾ ᱡᱟᱛᱨᱟ ᱠᱚᱫᱚ ᱠᱷᱩᱵ ᱠᱚᱢ, ᱱᱚᱛᱮ ᱠᱷᱚᱱ ᱟᱹᱰᱤ ᱥᱟᱺᱜᱤᱧ ᱧᱚᱜ ᱠᱟᱱᱟ ᱥᱮ, ᱵᱷᱟᱨᱚᱛ ᱵᱚᱱ ᱚᱰᱚᱠᱚᱜ ᱠᱟᱱᱟ᱾ ᱵᱷᱟᱨᱚᱛ ᱵᱟᱦᱨᱮ ᱚᱱᱛᱮᱱ ᱠᱚ ᱠᱮᱴᱮᱡ ᱡᱩᱫᱤ ᱠᱚᱢᱤᱴᱤ ᱠᱚᱠᱚ ᱛᱟᱦᱮᱸ ᱠᱚᱜᱼᱟ, ᱥᱮᱴᱮᱨ ᱠᱚᱜ ᱜᱮᱭᱟ ᱵᱚᱱ ᱥᱮᱴᱮᱨ ᱫᱚ᱾ ᱴᱷᱤᱠ᱾ ᱤᱭᱩᱡᱟᱨ, ᱟᱹᱰᱤ ᱱᱟᱯᱟᱭ ᱥᱚᱱᱰᱮ ᱛᱟᱞᱟ ᱥᱟᱶ ᱥᱟᱱᱟᱢ ᱠᱚ ᱡᱚᱦᱟᱨ᱾ ᱱᱤᱝᱠᱟᱹ ᱜᱮ ᱪᱟᱵᱟ ᱵᱟᱲᱟᱭᱮᱱᱟ ᱱᱚᱣᱟ ᱫᱚ᱾ ᱛᱮᱦᱮᱧ ᱫᱚ ᱱᱤᱝᱠᱟᱹ ᱜᱮᱞᱮ ᱞᱚᱜᱚᱱ ᱧᱚᱜᱚᱜ ᱠᱟᱱᱟ, ᱥᱩᱨ ᱨᱮ ᱫᱩᱞᱟᱹᱴ ᱢᱮᱱᱟᱜ ᱠᱟᱜᱼᱟ᱾ ᱠᱟᱛᱷᱟ ᱫᱚ ᱦᱩᱭᱩᱜ ᱠᱟᱱᱟ, ᱥᱟᱹᱨᱤ ᱠᱟᱛᱷᱟ ᱫᱚ ᱦᱩᱭᱩᱜ ᱠᱟᱱᱟ, ᱟᱫᱚ ᱦᱟᱸᱜ, ᱟᱞᱮ ᱫᱚ ᱡᱷᱚᱛᱚ ᱜᱮ ᱡᱟᱛᱨᱟ ᱧᱮᱞ ᱞᱮ ᱦᱮᱡ ᱟᱠᱟᱱᱟ, ᱞᱩᱜᱩ ᱵᱩᱨᱩ ᱚᱯᱮᱨᱟ᱾ ᱟᱨ ᱱᱩᱠᱤᱱ ᱫᱚ ᱦᱟᱸᱜ ᱡᱟᱛᱨᱟ ᱨᱮ ᱢᱮᱱᱟᱜ ᱠᱤᱱᱟ ᱚᱞᱨᱮᱰᱤ᱾ ᱟᱨ ᱱᱩᱭ ᱫᱚ ᱦᱟᱸᱜ ᱠᱚᱢᱮᱰᱤ ᱠᱚᱭ ᱠᱚᱨᱟᱣ ᱵᱟᱲᱟᱭᱟ, ᱠᱚᱢᱮᱰᱤ ᱠᱚᱜᱮ ᱦᱟᱸᱜ᱾ ᱠᱚᱢᱮᱰᱤ ᱠᱚᱜᱮ ᱩᱥᱟ ᱫᱚ ᱦᱟᱸᱜ ᱮ ᱠᱚᱨᱟᱣᱮᱜᱼᱟ ᱞᱩᱜᱩ ᱵᱩᱨᱩ ᱚᱯᱮᱨᱟ ᱨᱮ᱾ ᱟᱨ ᱱᱚᱱᱫᱤᱱᱤ ᱪᱮᱫ ᱠᱚ ᱦᱟᱸᱜ? ᱤᱧ ᱫᱚᱧ ᱰᱮᱱᱥ᱾ ᱰᱮᱱᱥᱮᱜᱼᱟ᱾ ᱟᱪᱪᱷᱟ, ᱰᱮᱱᱥᱮᱜᱼᱟ᱾ ᱟᱨ ᱛᱮᱦᱮᱧ ᱫᱚ ᱦᱟᱸᱜ ᱟᱹᱞᱤᱧ ᱫᱚ ᱦᱟᱸᱜ ᱫᱚᱨᱥᱚᱠ ᱠᱟᱱᱟᱞᱤᱧ᱾ ᱟᱞᱮ ᱫᱚ ᱦᱟᱸᱜ ᱫᱚᱨᱥᱚᱠ ᱠᱚ, ᱧᱮᱧᱮᱞᱤᱭᱟᱹ ᱵᱚᱭᱦᱟ ᱢᱤᱥᱤ ᱠᱚ᱾ ᱟᱨ ᱚᱠᱟ ᱞᱮᱠᱟ ᱠᱚ ᱰᱮᱱᱥᱮᱜᱼᱟ, ᱚᱠᱟ ᱞᱮᱠᱟ ᱠᱚ ᱠᱚᱢᱮᱰᱤᱜᱼᱟ, ᱚᱠᱟ ᱞᱮᱠᱟ ᱠᱚ ᱮᱠᱴᱤᱝᱮᱜᱼᱟ, ᱚᱠᱟ ᱞᱮᱠᱟ ᱦᱤᱨᱳ, ᱚᱠᱟ ᱞᱮᱠᱟ ᱵᱷᱤᱞᱤᱭᱟᱱ, ᱚᱠᱟ ᱞᱮᱠᱟ ᱪᱮᱫ ᱠᱚ᱾ ᱟᱨ ᱡᱷᱚᱛᱚ ᱠᱚ ᱨᱟᱹᱥᱠᱟᱹ ᱠᱟᱛᱷᱟ ᱴᱷᱚᱯᱚᱝ ᱴᱩᱰᱩ ᱛᱟᱹᱠᱤᱱ ᱦᱟᱸᱜ ᱠᱤᱱ ᱦᱤᱡᱩᱜ ᱠᱟᱱᱟ᱾ ᱟᱨ ᱡᱟᱦᱟᱸ ᱦᱳᱭ, ᱚᱞᱨᱮᱰᱤ ᱠᱤᱱ ᱦᱮᱡ ᱪᱟᱵᱟ ᱟᱠᱟᱱᱟ, ᱦᱳᱭ᱾ ᱩᱲᱤᱥᱥᱟ ᱨᱮ ᱦᱟᱸᱜ ᱞᱩᱜᱩ ᱵᱩᱨᱩ ᱫᱚ ᱯᱷᱟᱥᱴ ᱯᱟᱞᱮ ᱫᱮᱠᱷᱟᱭᱮᱜᱼᱟᱭ᱾ ᱛᱮᱦᱮᱧ ᱦᱟᱸᱜ, ᱛᱮᱦᱮᱧᱟᱜ ᱰᱮᱴ ᱫᱚ ᱦᱩᱭᱩᱜ ᱠᱟᱱᱟ, ᱛᱤᱱᱟᱹᱜ ᱰᱮᱴ ᱛᱮᱦᱮᱧ ᱫᱚ? ᱛᱮᱦᱮᱧ ᱫᱚ 29᱾ ᱛᱮᱦᱮᱧ ᱫᱚ 29 ᱛᱟᱹᱨᱤᱠᱷ ᱦᱟᱸᱜ, ᱱᱚᱣᱟ ᱫᱚ ᱦᱟᱸᱜ ᱚᱠᱴᱳᱵᱚᱨ ᱢᱟᱥᱚ ᱠᱟᱱᱟ᱾ 29 ᱛᱟᱹᱨᱤᱠᱷ ᱥᱚᱱᱰᱮ ᱠᱟᱱᱟ᱾ ᱠᱩᱲᱤᱯᱟᱲ ᱨᱮ ᱦᱩᱭᱩᱜ ᱠᱟᱱᱟ᱾ ᱠᱩᱲᱤᱯᱟᱲ ᱫᱚ ᱦᱟᱸᱜ ᱟᱞᱮ ᱮᱨᱤᱭᱟ ᱥᱩᱨ, ᱠᱩᱲᱤᱯᱟᱲ, ᱱᱚᱲᱚᱜᱚᱡᱟ, ᱨᱟᱥᱜᱳᱵᱤᱱᱫᱯᱩᱨ, ᱢᱚᱭᱩᱨᱵᱷᱚᱸᱡᱽ, ᱩᱲᱤᱥᱥᱟ᱾ ᱛᱚ ᱴᱷᱤᱠ ᱜᱮᱭᱟ ᱛᱚᱵᱮ, ᱟᱨ ᱱᱚᱣᱟ ᱵᱷᱤᱰᱤᱭᱳ ᱦᱟᱸᱜ ᱤᱧ ᱨᱤᱞᱤᱡᱽ ᱜᱚᱫᱮᱜ ᱠᱷᱟᱱ ᱢᱟ ᱦᱟᱸᱜ ᱯᱮ ᱴᱷᱤᱠᱟᱹ ᱫᱟᱲᱮᱭᱟᱜᱼᱟ᱾ ᱡᱟᱛᱨᱟ ᱧᱮᱞ ᱦᱤᱡᱩᱜ ᱛᱟᱵᱚᱱ ᱯᱮ᱾ ᱟᱨ ᱡᱩᱫᱤ ᱵᱟᱝ ᱨᱤᱞᱤᱡᱚᱜ ᱠᱟᱱᱟ, ᱛᱚᱵᱮ ᱫᱚ ᱚᱱᱟ ᱡᱟᱛᱨᱟ ᱫᱚᱥᱟᱨ ᱦᱟᱸᱜ ᱧᱮᱞ ᱛᱟᱵᱚᱱ ᱯᱮ᱾ ᱧᱮᱞ ᱥᱟᱱᱟ ᱯᱮ ᱠᱷᱟᱱ ᱛᱟᱭᱚᱢ ᱵᱤᱫᱟᱹᱞ ᱦᱟᱸᱜ ᱧᱮᱞ ᱯᱮ ᱚᱠᱟ ᱠᱚᱨᱮ ᱡᱩᱫᱤ ᱦᱟᱸᱜ᱾ ᱟᱨ ᱟᱹᱬᱩᱣᱟᱹ ᱠᱷᱩᱱᱴᱟᱹᱣ, ᱟᱹᱬᱩᱣᱟᱹ ᱠᱷᱩᱱᱴᱟᱹᱣ ᱨᱮ ᱦᱟᱸᱜ ᱞᱩᱜᱩ ᱵᱩᱨᱩ ᱚᱯᱮᱨᱟᱭ ᱦᱤᱡᱩᱜ ᱠᱟᱱᱟ, ᱧᱮᱞ ᱛᱟᱵᱚᱱ ᱯᱮ᱾ ᱟᱫᱚ ᱨᱟᱹᱥᱠᱟᱹ ᱨᱮᱱᱟᱜ ᱠᱟᱛᱷᱟ ᱫᱚ ᱱᱚᱣᱟ, ᱟᱞᱮᱨᱮᱱ ᱴᱤᱢ ᱠᱚ ᱢᱟᱲᱟᱝ ᱠᱷᱚᱡ ᱦᱟᱸᱜ ᱞᱮ ᱥᱩᱴᱤᱝ ᱵᱟᱲᱟᱭᱮᱫ ᱛᱟᱦᱮᱸᱫ, ᱱᱩᱠᱩ ᱠᱚ ᱦᱟᱸᱜ ᱚᱱᱟ ᱴᱤᱢ ᱨᱮ ᱢᱮᱱᱟᱜ ᱠᱚᱣᱟ, ᱟᱨᱦᱚᱸ ᱠᱚᱲᱟ ᱠᱚᱦᱚᱸ ᱢᱮᱱᱟᱜ ᱠᱟᱜ ᱠᱚᱣᱟ᱾ ᱟᱨ ᱚᱱᱟ ᱠᱚᱜᱮ ᱟᱨ ᱢᱮᱠᱥᱤᱢᱟᱢ ᱱᱚᱣᱟ ᱠᱚᱨᱮᱱ ᱟᱨᱴᱤᱥᱴ ᱦᱚᱸ ᱢᱮᱱᱟᱜ ᱠᱚᱣᱟ, ᱵᱷᱟᱹᱜᱤ ᱵᱷᱟᱹᱜᱤ ᱠᱮᱨᱮᱠᱴᱟᱨ ᱠᱚ ᱠᱚᱨᱟᱣᱮᱫᱼᱟ᱾ ᱛᱚ ᱥᱟᱱᱟᱢ ᱠᱚ ᱴᱷᱤᱠ ᱜᱮᱭᱟ, ᱛᱚᱵᱮ ᱛᱮᱦᱮᱧᱟᱜ ᱥᱚᱱᱰᱮ ᱛᱚᱞᱟ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱱᱩᱠᱤᱱ ᱫᱚ ᱯᱩᱨᱟᱹ ᱵᱤᱫᱟᱹᱭ ᱠᱤᱱ ᱦᱟᱛᱟᱣᱟ, ᱟᱨ ᱫᱚ ᱦᱟᱸᱜ ᱵᱟᱹᱠᱤᱱ ᱧᱟᱢᱚᱜᱼᱟ, ᱟᱨᱦᱚᱸ ᱛᱤᱥ ᱛᱟᱨ ᱠᱤᱱ ᱧᱟᱢᱚᱜᱼᱟ ᱦᱟᱸᱜ᱾ ᱦᱳᱭ, ᱦᱳᱭ᱾ ᱴᱷᱤᱠ ᱜᱮᱭᱟ ᱛᱚᱵᱮ, ᱦᱮᱸ, ᱢᱩᱪᱟᱹᱫ ᱨᱮ ᱜᱚᱰ ᱡᱚᱦᱟᱨ᱾